ᱤᱥᱤᱱ ᱜᱮ ᱱᱟᱦᱟᱜ ᱵᱟᱹᱠᱤ ᱢᱮᱱᱟᱜᱼᱟ᱾ ᱯᱩᱨᱟᱹ ᱦᱚᱨᱚᱵᱚᱨᱚ ᱪᱟᱵᱟᱭᱮᱱᱟᱞᱮ ᱛᱤᱱ ᱞᱮ ᱡᱚᱢᱟ ᱢᱮᱱᱛᱮ᱾ ᱟᱨ ᱥᱟᱱᱟᱢ ᱠᱚᱜᱮ ᱡᱚᱦᱟᱨ, ᱟᱞᱮ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱜᱮ ᱥᱟᱹᱜᱩᱱ ᱫᱟᱨᱟᱢ᱾ ᱟᱥᱟ ᱟᱯᱮ ᱡᱚᱛᱚ ᱵᱮᱥ ᱨᱮᱯᱮ ᱛᱟᱦᱮᱱᱟ, ᱱᱟᱯᱟᱭ ᱨᱮᱯᱮ ᱛᱟᱦᱮᱱᱟ᱾ ᱟᱞᱮ ᱦᱚᱸ ᱟᱹᱰᱤ ᱵᱮᱥ ᱨᱮ ᱢᱮᱱᱟᱜ ᱞᱮᱭᱟ᱾ ᱛᱚ ᱛᱮᱦᱮᱧ ᱫᱚ ᱱᱟᱦᱟᱜ ᱥᱟᱠᱨᱟᱛ ᱯᱟᱨᱟᱵᱽ ᱠᱟᱱᱟ, ᱟᱯᱮ ᱥᱟᱱᱟᱢ ᱠᱚᱜᱮ ᱥᱟᱹᱜᱩᱱ ᱥᱟᱠᱨᱟᱛ᱾ ᱵᱮᱥ ᱞᱮᱠᱟ ᱞᱮᱴᱚ ᱠᱚ ᱯᱤᱴᱷᱟᱹ ᱠᱚ ᱡᱚᱢ ᱯᱮ ᱛᱟᱵᱚ, ᱟᱨ ᱵᱮᱥ ᱞᱮᱠᱟ ᱮᱱᱡᱚᱭ ᱯᱮ ᱥᱟᱠᱨᱟᱛ ᱨᱮ᱾ ᱛᱚ ᱱᱤᱛᱚᱜ ᱱᱟᱦᱟᱜ ᱥᱮᱛᱟᱜᱟᱜ ᱥᱚᱢᱚᱭ ᱠᱟᱱᱟ, ᱟᱨ ᱚᱱᱛᱮ ᱧᱮᱞ ᱯᱮ ᱯᱩᱨᱟᱹ ᱪᱟᱹᱞᱩ ᱟᱠᱟᱱᱟ ᱥᱮᱛᱟᱜ ᱥᱮᱛᱟᱜ ᱢᱟᱹᱞᱤᱥ᱾ ᱛᱚ ᱛᱮᱦᱮᱧ ᱫᱚ ᱵᱟᱹᱵᱩ ᱢᱮᱱ ᱠᱮᱜᱼᱟᱭ ᱡᱮ ᱵᱟᱵᱟᱧ ᱢᱟᱹᱞᱤᱥᱤᱧ ᱢᱟ᱾ ᱵᱟᱹᱵᱩ ᱢᱮᱱ ᱠᱮᱜᱼᱟᱭ ᱪᱮ ᱵᱟᱵᱟᱭ ᱢᱮᱱ ᱠᱮᱜᱼᱟ? ᱚᱠᱚᱭ ᱢᱮᱱ ᱠᱮᱜᱼᱟᱭ? ᱵᱟᱹᱵᱩ ᱢᱮᱱ ᱠᱮᱜᱼᱟᱭ᱾ ᱪᱮ ᱵᱟᱵᱟᱭ ᱢᱮᱱ ᱠᱮᱜᱼᱟᱭ ᱤᱧ ᱵᱟᱹᱵᱩᱧ ᱢᱟᱹᱞᱤᱥᱮᱭᱟ ᱢᱮᱱᱛᱮ? ᱮᱭ ᱫᱮ, ᱮᱭ ᱫᱮ ᱢᱮᱱ ᱠᱮᱜᱼᱟᱭ᱾ ᱟᱨ ᱯᱩᱨᱟᱹ ᱥᱮᱛᱟᱜ ᱥᱮᱛᱟᱜ ᱢᱟᱹᱞᱤᱥ ᱪᱟᱹᱞᱩ ᱟᱠᱟᱱᱟ᱾ ᱛᱮᱦᱮᱧ ᱫᱚ ᱱᱟᱦᱟᱜ ᱵᱮᱥ ᱥᱯᱮᱥᱟᱞ ᱪᱟᱭ ᱱᱟᱦᱟᱜ ᱧᱟᱢᱚᱜᱼᱟ ᱥᱮᱛᱟᱜ ᱥᱮᱛᱟᱜ᱾ ᱟᱨ ᱱᱚᱛᱮ ᱱᱟᱦᱟᱜ ᱪᱮᱫ ᱤᱧ ᱪᱟᱭ ᱵᱮᱱᱟᱣ, ᱪᱟᱭ ᱵᱮᱱᱟᱣ ᱤᱧ ᱪᱟᱞᱟᱜ ᱞᱟᱹᱜᱤᱫ ᱱᱟᱦᱟᱜ᱾ ᱟᱨ ᱱᱚᱛᱮ ᱨᱮ ᱩᱱᱤ ᱧᱮᱞᱮ ᱯᱮ, ᱦᱟᱹᱱᱤ ᱟᱨ ᱢᱤᱫᱴᱤᱡ ᱵᱟᱹᱵᱩ ᱫᱚ ᱯᱩᱨᱟᱹ ᱛᱟᱲᱟᱢ ᱵᱟᱲᱟᱭᱮᱫᱼᱟᱭ ᱥᱮᱛᱟᱜ ᱥᱮᱛᱟᱜ, ᱯᱩᱨᱟᱹ ᱢᱚᱨᱱᱤᱝ ᱣᱟᱠ ᱮ ᱠᱚᱨᱟᱣᱮᱫᱼᱟ ᱥᱮᱛᱟᱜ ᱥᱮᱛᱟᱜ᱾ ᱵᱟᱪᱮ ᱵᱟᱹᱵᱩ, ᱦᱮᱸ᱾ ᱦᱮᱸ, ᱥᱟᱱᱟᱢ ᱠᱚ ᱡᱚᱦᱟᱨ ᱜᱮ ᱢᱮᱱᱟ ᱵᱟ᱾ ᱦᱮᱭ᱾ ᱪᱟᱪᱟᱭ ᱟᱭ, ᱪᱟᱪᱟ, ᱪᱟᱪᱟ, ᱯᱩᱨᱟᱹ ᱪᱮᱫ ᱮᱱᱟᱭ ᱛᱟᱲᱟᱢ ᱠᱚ ᱱᱩᱭ ᱵᱟᱹᱵᱩ ᱫᱚ᱾ ᱛᱚ ᱱᱚᱜᱼᱚᱭ ᱱᱟᱦᱟᱜ ᱥᱮᱛᱟᱜ ᱥᱮᱛᱟᱜ ᱛᱮᱦᱮᱧ ᱫᱚ ᱯᱩᱨᱟᱹ ᱟᱹᱨᱩᱵ ᱵᱟᱲᱟ ᱪᱟᱹᱞᱩ ᱟᱠᱟᱱᱟ ᱥᱮᱛᱟᱜ ᱨᱮ᱾ ᱯᱩᱨᱟᱹ ᱥᱟᱠᱨᱟᱛ ᱯᱟᱨᱟᱵᱽ ᱦᱟᱺᱰᱤ ᱠᱚ ᱱᱟᱦᱟᱜ ᱵᱚᱸᱜᱟ ᱦᱩᱭᱩᱜᱼᱟ ᱪᱮ, ᱚᱱᱟ ᱠᱷᱟᱹᱛᱤᱨ ᱯᱩᱨᱟᱹ ᱚᱲᱟᱜ ᱠᱚᱞᱮ ᱥᱟᱯᱷᱟ ᱥᱟᱹᱯᱷᱤᱭᱮᱜᱼᱟ᱾ ᱟᱭᱳ ᱫᱚ ᱯᱩᱨᱟᱹ ᱥᱮᱛᱟᱜ ᱨᱮ ᱵᱮᱨᱮᱫ ᱠᱟᱛᱮ ᱪᱷᱩᱴᱟᱹᱣ ᱟᱠᱟᱱᱟᱭ᱾ ᱟᱞᱮ ᱢᱟ ᱫᱚᱦᱲᱟ ᱞᱮ ᱡᱟᱹᱯᱤᱫ ᱨᱩᱣᱟᱹᱲ ᱠᱮᱜᱼᱟ ᱯᱤᱴᱷᱟᱹ ᱠᱟᱛᱮ, ᱟᱡ ᱫᱚ ᱵᱟᱭ ᱡᱟᱹᱯᱤᱫ ᱞᱮᱜᱼᱟ᱾ ᱯᱩᱨᱟᱹ ᱥᱮᱛᱟᱜ ᱠᱷᱚᱱ ᱯᱩᱨᱟᱹ ᱵᱷᱤᱛᱟᱹᱨ ᱠᱚᱭ ᱜᱩᱨᱤᱡ ᱚᱰᱚᱠ ᱠᱮᱫ ᱛᱮ ᱱᱤᱛᱚᱜ ᱵᱟᱦᱨᱮ ᱱᱤᱛᱚᱜ ᱟᱹᱨᱩᱵᱮᱜᱼᱟᱭ᱾ ᱧᱮᱞᱮᱯᱮ᱾ ᱟᱫᱚ ᱩᱱᱟᱹᱜ ᱮᱢ ᱠᱟᱹᱢᱤᱭᱮᱫ ᱫᱚ ᱞᱟᱸᱜᱟ ᱵᱟᱢ ᱵᱩᱡᱷᱟᱹᱣᱮᱜᱼᱟ? ᱞᱟᱸᱜᱟ ᱨᱮᱦᱚᱸ ᱚᱠᱚᱭ ᱠᱟᱹᱢᱤᱭᱟᱢᱟ? ᱢᱟᱥᱮ, ᱚᱠᱚᱭ ᱠᱟᱹᱢᱤᱭᱟᱢᱟ? ᱯᱩᱨᱟᱹ ᱠᱟᱹᱢᱤ ᱠᱟᱹᱢᱤ ᱛᱮ ᱞᱟᱸᱜᱟ ᱪᱟᱵᱟᱭᱮᱱᱟᱭ, ᱮᱱᱨᱮᱦᱚᱸ ᱯᱩᱨᱟᱹ ᱪᱷᱩᱴᱟᱹᱣ ᱟᱠᱟᱱᱟᱭ᱾ ᱟᱨ ᱟᱞᱮ ᱢᱟ ᱱᱚᱜᱼᱚ ᱱᱚᱝᱠᱟ ᱵᱷᱤᱰᱤᱭᱳ ᱠᱚᱞᱮ ᱵᱮᱱᱟᱣ ᱵᱟᱲᱟᱭᱮᱫ ᱠᱷᱟᱱ ᱫᱚ ᱟᱨ ᱚᱠᱟᱨᱮ ᱠᱟᱹᱢᱤ ᱫᱚ, ᱛᱟᱭᱚᱢ ᱛᱟᱭᱚᱢ ᱛᱮᱜᱮ ᱱᱟᱜ ᱵᱚ ᱠᱟᱹᱢᱤᱭᱟ᱾ ᱟᱨ ᱴᱷᱤᱠ ᱜᱮᱭᱟ, ᱛᱚᱵᱮ ᱟᱯᱮ ᱵᱷᱤᱰᱤᱭᱳ ᱨᱮ ᱛᱟᱦᱮᱱ ᱯᱮ᱾ ᱛᱚ ᱱᱚᱰᱮ ᱱᱤᱛᱚᱜ ᱡᱤᱞ ᱜᱮᱫ ᱪᱟᱹᱞᱩ ᱟᱠᱟᱱᱟ᱾ ᱛᱮᱦᱮᱧ ᱱᱟᱜ ᱯᱩᱨᱟᱹ ᱟᱭᱴᱮᱢ ᱵᱮᱱᱟᱜᱼᱟ᱾ ᱟᱨ ᱛᱚ ᱱᱚᱰᱮ ᱫᱚ ᱡᱤᱞ ᱠᱚᱥᱟ ᱪᱟᱹᱞᱩ ᱟᱠᱟᱱᱟ᱾ ᱯᱩᱨᱟᱹ ᱠᱚᱥᱟ ᱜᱮ ᱱᱟᱜ ᱛᱮᱦᱮᱧ ᱫᱚ ᱡᱚᱢ ᱦᱩᱭᱩᱜᱼᱟ᱾ ᱟᱨ ᱯᱩᱨᱟᱹ ᱟᱹᱰᱤ ᱟᱭᱴᱮᱢ ᱜᱮ ᱧᱮᱞᱚᱜ ᱠᱟᱱᱟ᱾ ᱛᱚ ᱱᱚᱛᱮ ᱨᱮᱫᱚ ᱱᱤᱛᱚᱜ ᱡᱤᱞ ᱜᱮᱫ ᱪᱟᱹᱞᱩ ᱟᱠᱟᱱᱟ, ᱟᱫᱚ ᱱᱟᱜ ᱞᱮᱴᱚ ᱟᱨ ᱯᱤᱴᱷᱟᱹ ᱞᱟᱹᱜᱤᱫ ᱱᱟᱜ ᱪᱟᱹᱞᱩ ᱟᱠᱟᱱᱟ᱾ ᱟᱨ ᱮᱱᱟᱝ ᱨᱮ ᱡᱟᱦᱟᱸ ᱜᱮᱫ ᱮᱱᱟ, ᱚᱱᱟ ᱫᱚ ᱩᱛᱩ ᱞᱟᱹᱜᱤᱫ᱾ ᱢᱟ ᱞᱚᱜᱚᱱ ᱞᱚᱜᱚᱱ ᱜᱮᱫ ᱵᱤᱱ ᱡᱤᱞ᱾ ᱛᱚ ᱜᱟᱛᱮ ᱠᱚ, ᱱᱚᱰᱮ ᱱᱟᱜ ᱞᱮᱴᱚ ᱪᱟᱹᱞᱩ ᱟᱠᱟᱱᱟ ᱯᱩᱨᱟᱹ᱾ ᱚᱸᱰᱮ ᱫᱚ ᱱᱟᱜ ᱤᱥᱤᱱ ᱦᱩᱭᱩᱜ ᱠᱟᱱᱟ ᱟᱨ ᱱᱚᱣᱟ ᱫᱚ ᱱᱟᱜ ᱯᱤᱴᱷᱟᱹ ᱞᱟᱹᱜᱤᱫ ᱠᱚᱥᱟ ᱱᱟᱜ ᱦᱩᱭ ᱟᱠᱟᱱᱟ᱾ ᱚᱱᱛᱮ ᱱᱟᱜ ᱱᱚᱰᱮ ᱦᱚᱞᱚᱝ ᱠᱷᱟᱸᱡᱚ ᱠᱟᱛᱮ ᱱᱟᱜ ᱯᱤᱴᱷᱟᱹ ᱦᱩᱭᱩᱜᱼᱟ᱾ ᱟᱨ ᱞᱮᱴᱚ ᱫᱚ ᱱᱟᱜ ᱛᱟᱵᱚ ᱤᱥᱤᱱ ᱦᱩᱭᱮᱱᱟ, ᱠᱚᱥᱟ ᱠᱚᱫᱚ ᱮᱱᱟᱝ ᱨᱮ ᱦᱩᱭ ᱟᱠᱟᱱᱟ᱾ ᱧᱮᱞ ᱯᱮ ᱪᱮᱫ ᱞᱮᱠᱟ ᱧᱮᱞᱚᱜ ᱠᱟᱱᱟ, ᱯᱩᱨᱟᱹ ᱥᱤᱵᱤᱞ ᱜᱮ ᱧᱮᱞᱚᱜ ᱠᱟᱱᱟ᱾ ᱱᱚᱰᱮ ᱫᱚ ᱫᱟᱠᱟ ᱡᱚᱢ ᱪᱟᱹᱞᱩ ᱟᱠᱟᱱᱟ, ᱯᱚᱠᱷᱟᱲ ᱫᱟᱠᱟ ᱥᱟᱞᱟᱜ ᱪᱤᱠᱮᱱ ᱠᱚᱥᱟ, ᱟᱨ ᱱᱚᱰᱮ ᱫᱚ ᱠᱷᱟᱹᱡᱟᱹᱲᱤ ᱟᱨ ᱪᱤᱠᱮᱱ ᱠᱚᱥᱟ, ᱟᱨ ᱱᱚᱛᱮ ᱨᱮᱫᱚ ᱪᱟᱹᱞᱩ ᱟᱠᱟᱱᱟ ᱯᱩᱨᱟᱹ ᱯᱤᱴᱷᱟᱹ ᱞᱟᱹᱜᱤᱫ ᱦᱟᱸᱜ᱾ ᱱᱚᱣᱟ ᱱᱤᱛᱚᱜ ᱜᱮ ᱠᱚᱥᱟ ᱦᱩᱭᱮᱱ ᱛᱮ ᱚᱸᱰᱮ ᱦᱚᱞᱚᱝ ᱤᱧ ᱮᱢ ᱠᱮᱜᱼᱟ ᱯᱤᱴᱷᱟᱹ ᱞᱟᱹᱜᱤᱫ ᱦᱟᱸᱜ᱾ ᱚᱱᱟ ᱫᱚ ᱞᱮᱴᱚ ᱫᱚ ᱯᱩᱨᱟᱹ ᱞᱚᱞᱚ ᱞᱚᱞᱚ ᱱᱤᱛᱚᱜ ᱜᱮ ᱤᱥᱤᱱ ᱟᱠᱟᱱᱟ ᱞᱮᱴᱚ ᱫᱚ᱾ ᱱᱚᱜᱼᱚᱭ ᱧᱮᱞ ᱯᱮ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱟᱨ ᱞᱚᱜᱚᱱ ᱞᱚᱜᱚᱱ ᱦᱟᱸᱜ ᱯᱤᱴᱷᱟᱹ ᱤᱥᱤᱱ ᱛᱮ ᱱᱤᱛᱚᱜ ᱫᱚ ᱡᱚᱢᱟᱞᱮ᱾ ᱛᱚ ᱱᱚᱰᱮ ᱱᱟᱦᱟᱜ ᱯᱤᱴᱷᱟᱹᱧ ᱦᱟᱹᱴᱤᱧ ᱴᱷᱤᱠ ᱠᱮᱜᱼᱟ᱾ ᱟᱨ ᱱᱤᱛᱚᱜ ᱠᱷᱟᱹᱞᱤ ᱯᱟᱹᱴᱤ ᱠᱟᱛᱮ ᱤᱥᱤᱱ ᱜᱮ ᱱᱟᱦᱟᱜ ᱵᱟᱹᱠᱤ ᱢᱮᱱᱟᱜᱼᱟ᱾ ᱯᱩᱨᱟᱹ ᱦᱚᱨᱚᱵᱚᱨᱚ ᱪᱟᱵᱟᱭᱮᱱᱟᱞᱮ ᱛᱤᱱᱨᱮᱞᱮ ᱡᱚᱢᱟ ᱢᱮᱱᱛᱮ᱾ ᱟᱨ ᱞᱚᱜᱚᱱ ᱦᱚᱸ ᱵᱟᱭ ᱦᱩᱭᱩᱜ ᱠᱟᱱᱟ ᱱᱚᱣᱟ ᱥᱮ᱾ ᱯᱩᱨᱟᱹ ᱫᱚᱢᱮ ᱫᱚᱢᱮ ᱱᱟᱦᱟᱜ ᱞᱮ ᱡᱚᱢᱟ ᱛᱮᱦᱮᱧ ᱫᱚ᱾ ᱢᱤᱫ ᱫᱷᱟᱣ ᱨᱮᱞᱮ ᱦᱟᱹᱴᱤᱧ ᱪᱟᱵᱟᱭᱟ ᱟᱨ ᱡᱮ ᱡᱟᱦᱟᱨ ᱵᱷᱟᱜᱽ ᱞᱮ ᱡᱚᱢᱟ᱾ ᱟᱥᱟ ᱢᱟ᱾ ᱛᱚ ᱱᱤᱛᱚᱜ ᱫᱚ ᱱᱚᱜᱼᱚᱭ ᱯᱤᱴᱷᱟᱹ ᱟᱨ ᱞᱮᱴᱚᱧ ᱡᱚᱢᱮᱜᱼᱟ᱾ ᱟᱨ ᱡᱚᱛᱚ ᱦᱚᱲ ᱠᱚ ᱡᱚᱢ ᱦᱩᱭ ᱠᱮᱜᱼᱟ, ᱤᱧ ᱫᱚᱧ ᱵᱮᱱᱟᱣ ᱠᱟᱱ ᱛᱟᱦᱮᱸᱫ ᱪᱮ, ᱮᱱᱠᱷᱟᱱ ᱤᱧ ᱛᱟᱭᱚᱢ ᱮᱱᱟ᱾ ᱟᱨ ᱮᱠᱞᱟ ᱜᱮ ᱛᱟᱭᱚᱢ ᱛᱤᱧ ᱡᱚᱢᱮᱜᱼᱟ, ᱪᱮᱫ ᱵᱚ ᱪᱤᱠᱟᱹᱭᱟ, ᱢᱤᱫ ᱫᱷᱟᱣ ᱛᱮ ᱡᱚᱢᱟᱧ ᱵᱷᱟᱹᱵᱤ ᱞᱮᱫ ᱛᱟᱦᱮᱸᱫ ᱫᱚ᱾ ᱚᱱᱟᱛᱮ ᱯᱮᱲᱟ ᱚᱲᱟᱜ ᱥᱮᱫ ᱠᱚ ᱪᱟᱞᱟᱣ ᱧᱚᱜᱚᱜ ᱠᱟᱱᱟ ᱛᱚ, ᱚᱱᱛᱮ ᱱᱚᱛᱮ ᱰᱮᱨᱤᱜ ᱠᱟᱱᱟ ᱠᱚ, ᱞᱚᱜᱚᱱ ᱞᱚᱜᱚᱱ ᱠᱚ ᱡᱚᱢ ᱵᱟᱲᱟ ᱠᱮᱜᱼᱟ ᱠᱚ ᱫᱚ᱾ ᱟᱫᱚ ᱱᱤᱛᱚᱜ ᱤᱧ ᱡᱚᱡᱚᱢ ᱠᱟᱱᱟ᱾ ᱱᱚᱜᱼᱚᱭ ᱞᱮᱴᱚ, ᱱᱚᱜᱼᱚᱭ ᱯᱤᱴᱷᱟᱹ, ᱥᱚᱠᱛᱚ ᱥᱤᱵᱤᱞ ᱠᱟᱱᱟ᱾ ᱟᱨ ᱥᱚᱠᱛᱚ ᱥᱚᱠᱛᱚᱧ ᱡᱚᱢᱮᱜᱼᱟ, ᱟᱠᱚ ᱫᱚ ᱦᱚᱨᱚᱵᱚᱨᱚ ᱡᱚᱢ ᱠᱟᱛᱮ ᱠᱚ ᱩᱴᱷᱟᱹᱣᱮᱱᱟ, ᱤᱧ ᱫᱚ ᱮᱠᱞᱟ ᱛᱮ ᱥᱚᱠᱛᱚᱧ ᱡᱚᱢᱮᱜᱼᱟ᱾ ᱛᱚ ᱱᱤᱛᱚᱜ ᱫᱚᱞᱮ ᱡᱚᱢᱮᱜᱼᱟ, ᱤᱥᱤᱱ ᱤᱥᱤᱱ ᱵᱟᱲᱟ ᱛᱮᱜᱮ ᱞᱮᱴᱚ ᱯᱤᱴᱷᱟᱹ ᱡᱚᱢ ᱛᱮᱞᱮ ᱧᱤᱫᱟᱹ ᱪᱟᱵᱟᱭᱮᱱᱟ᱾ ᱮᱱᱟᱝ ᱛᱟᱨᱟ ᱛᱟᱨᱟ ᱫᱟᱬᱟᱱ ᱠᱚ ᱥᱮᱱ ᱧᱚᱜ ᱞᱮᱱᱟ ᱛᱚ, ᱮᱱᱠᱷᱟᱱ ᱫᱚ ᱩᱱᱠᱩ ᱞᱮ ᱛᱟᱺᱜᱤ ᱞᱮᱫ ᱠᱚᱣᱟ ᱱᱤᱛᱚᱜ ᱠᱷᱚᱱ, ᱮᱱᱛᱮ ᱫᱟᱠᱟ ᱞᱮ ᱡᱚᱢᱮᱜᱼᱟ᱾ ᱧᱤᱫᱟᱹ ᱡᱚᱛᱚ ᱦᱚᱲ ᱞᱮ ᱫᱩᱲᱩᱵ ᱟᱠᱟᱱᱟ᱾ ᱢᱟ ᱛᱟᱵᱚ ᱨᱚᱲ ᱯᱮ, ᱥᱤᱵᱤᱞ ᱠᱟᱱᱟ ᱥᱮ ᱵᱟᱝᱟ ᱯᱟᱨᱟᱵᱽ ᱨᱮᱭᱟᱜ ᱛᱮᱦᱮᱧ? ᱛᱚ ᱱᱤᱛᱚᱜ ᱫᱚ ᱯᱮᱲᱟ ᱞᱮ ᱵᱤᱫᱟᱹᱭᱮᱫ ᱠᱚᱣᱟ᱾ ᱯᱟᱨᱟᱵᱽ ᱦᱩᱭᱮᱱᱟᱞᱮ, ᱡᱚᱢ ᱦᱩᱭ ᱠᱮᱜᱼᱟ ᱞᱮ᱾ ᱫᱟᱭᱟ ᱜᱮᱠᱚ ᱵᱟᱹᱜᱤᱭᱟᱞᱮ ᱠᱟᱱᱟ ᱟᱞᱮ ᱫᱚ, ᱟᱠᱚ ᱫᱚᱠᱚ ᱪᱟᱞᱟᱜ ᱠᱟᱱᱟ᱾ ᱛᱚ ᱜᱟᱛᱮ ᱠᱚ, ᱱᱚᱜᱼᱚ ᱱᱚᱝᱠᱟ ᱞᱮ ᱯᱟᱨᱟᱵᱽ ᱮᱱᱟ ᱟᱞᱮ ᱫᱚ᱾ ᱟᱨ ᱟᱯᱮ ᱪᱮᱫ ᱞᱮᱠᱟ ᱯᱟᱨᱟᱵᱽ ᱯᱮ ᱢᱟᱱᱟᱣ ᱠᱮᱜᱼᱟ ᱱᱟᱦᱟᱜ, ᱠᱚᱢᱮᱱᱴ ᱠᱟᱛᱮ ᱞᱟᱹᱭ ᱯᱮ᱾ ᱟᱥᱟᱭᱮᱫᱼᱟ ᱞᱮ ᱵᱮᱥ ᱨᱮᱜᱮ ᱯᱮ ᱯᱟᱨᱟᱵᱽ ᱠᱚᱜᱼᱟ ᱯᱟᱞᱮ᱾ ᱛᱚ ᱴᱷᱤᱠ ᱜᱮᱭᱟ ᱛᱟᱯᱮ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ ᱠᱚᱢᱮᱱᱴ ᱠᱟᱛᱮ ᱦᱟᱸᱜ ᱞᱟᱹᱭ ᱯᱮ, ᱟᱨ ᱞᱟᱭᱤᱠ ᱠᱟᱜ ᱯᱮ, ᱥᱮᱭᱟᱨ ᱠᱟᱜ ᱯᱮ, ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ ᱡᱚᱦᱟᱨ ᱜᱮ, ᱥᱟᱱᱟᱢ ᱠᱚ ᱟᱹᱰᱤ ᱱᱟᱯᱟᱭ ᱨᱮᱜᱮ ᱛᱟᱦᱮᱱ ᱯᱮ᱾